ᱳᱭᱮᱥᱴ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱦᱚᱱᱚᱛ ᱨᱮ ᱢᱮᱱᱟᱜᱼᱟ ᱟᱹᱰᱤ ᱜᱟᱱ ᱵᱤᱨ᱾ ᱚᱱᱟ ᱵᱤᱨ ᱨᱮ ᱡᱟᱛᱮ ᱥᱟᱱᱛᱟᱲ ᱜᱟᱛᱟᱠ ᱨᱮᱱ ᱦᱚᱲ ᱠᱚ ᱥᱮᱸᱫᱽᱨᱟ ᱠᱟᱨᱠᱟ ᱟᱞᱚ ᱠᱚ ᱪᱟᱞᱟᱜ ᱢᱟ, ᱵᱤᱨ ᱨᱮᱱ ᱡᱤᱵᱽ ᱡᱤᱭᱟᱹᱞᱤ ᱡᱟᱛᱮ ᱦᱚᱲ ᱠᱚ ᱟᱞᱚ ᱠᱚ ᱜᱚᱡ ᱠᱚᱢᱟ, ᱡᱟᱦᱟᱸᱭ ᱦᱚᱲ ᱜᱮ ᱵᱤᱨ ᱨᱮ ᱥᱮᱸᱜᱮᱞ ᱟᱞᱚ ᱠᱚ ᱫᱷᱚᱨᱟᱣ ᱢᱟ, ᱥᱚᱨᱠᱟᱨᱟᱜ ᱠᱟᱛᱷᱟ ᱡᱟᱛᱮ ᱠᱚ ᱦᱚᱲ ᱠᱚ ᱢᱟᱱᱟᱣ ᱢᱟ, ᱚᱱᱟ ᱞᱟᱹᱜᱤᱫ ᱛᱮ ᱵᱤᱨ ᱵᱤᱵᱷᱟᱜᱽ ᱨᱮᱱ ᱟᱢᱞᱟ ᱫᱚ ᱟᱹᱛᱩ ᱟᱹᱛᱩ ᱪᱟᱞᱟᱣ ᱠᱟᱛᱮ ᱡᱚᱝᱜᱚᱞ ᱢᱚᱦᱚᱞ ᱨᱮᱱ ᱦᱚᱲ ᱠᱚ ᱵᱩᱡᱷᱟᱹᱣ ᱟᱠᱚ ᱠᱟᱱᱟ᱾ ᱪᱟᱹᱛ ᱵᱟᱹᱭᱥᱟᱹᱠᱷ ᱫᱤᱱ ᱫᱚ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱵᱤᱨ ᱵᱩᱨᱩ ᱛᱮ ᱥᱮᱸᱫᱽᱨᱟ ᱠᱚ ᱪᱟᱞᱟᱜ ᱠᱟᱱ ᱛᱟᱦᱮᱸᱫ᱾ ᱥᱟᱞ ᱵᱷᱳᱨ ᱨᱮ ᱢᱤᱫ ᱫᱷᱚᱢ ᱥᱮᱸᱫᱽᱨᱟ ᱪᱟᱞᱟᱣ ᱠᱟᱛᱮ ᱵᱤᱨ ᱨᱮᱱ ᱡᱤᱵᱽ ᱡᱤᱭᱟᱹᱞᱤ ᱠᱚᱦᱚᱸ ᱠᱚ ᱥᱮᱸᱫᱽᱨᱟᱭᱮᱫ ᱠᱚ ᱛᱟᱦᱮᱸᱫ᱾ ᱢᱮᱱᱠᱷᱟᱱ ᱥᱚᱨᱠᱟᱨ ᱯᱟᱦᱴᱟ ᱠᱷᱚᱱ ᱱᱤᱭᱚᱢᱮ ᱞᱟᱹᱜᱩ ᱠᱮᱜᱼᱟ, ᱡᱟᱛᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱵᱤᱨ ᱨᱮ ᱥᱮᱸᱫᱽᱨᱟ ᱠᱟᱨᱠᱷᱟ ᱟᱞᱚ ᱠᱚ ᱪᱟᱞᱟᱜ ᱢᱟ, ᱵᱤᱨ ᱵᱩᱨᱩ ᱨᱮᱱ ᱡᱤᱵᱽ ᱡᱤᱭᱟᱹᱞᱤ ᱟᱞᱚ ᱠᱚ ᱜᱚᱡ ᱠᱚᱢᱟ, ᱫᱟᱨᱮ ᱱᱟᱹᱲᱤ ᱟᱞᱚ ᱠᱚ ᱢᱟᱜᱽ ᱢᱟ, ᱵᱤᱨ ᱨᱮ ᱧᱩᱨᱦᱟᱹ ᱟᱠᱟᱱ ᱥᱟᱠᱟᱢ ᱠᱚ ᱟᱞᱚ ᱠᱚ ᱟᱛᱟᱨᱟᱜ ᱢᱟ, ᱱᱚᱝᱠᱟᱱ ᱠᱟᱛᱷᱟ ᱠᱚᱭ ᱞᱟᱹᱭ ᱥᱚᱫᱚᱨ ᱟᱠᱟᱫᱟ᱾ ᱢᱮᱱᱠᱷᱟᱱ ᱡᱟᱦᱟᱸᱭ ᱦᱚᱲ ᱠᱚ ᱡᱩᱫᱤ ᱥᱚᱨᱠᱟᱨᱟᱜ ᱠᱟᱛᱷᱟ ᱵᱟᱝ ᱠᱚ ᱢᱟᱱᱟᱣᱟ, ᱩᱱᱠᱩ ᱫᱚ ᱥᱚᱨᱠᱟᱨᱟᱜ ᱟᱭᱤᱱ ᱞᱮᱠᱟᱛᱮ ᱥᱟᱥᱮᱛ ᱮ ᱮᱢᱟ ᱠᱚᱣᱟ᱾ ᱢᱮᱱᱠᱷᱟᱱ ᱱᱚᱰᱮ ᱧᱮᱞᱚᱜ ᱠᱟᱱᱟ, ᱟᱹᱫᱤᱵᱟᱹᱥᱤ ᱜᱟᱛᱟᱠ ᱨᱮᱱ ᱦᱚᱲ ᱠᱚ ᱢᱩᱫᱽᱨᱮ ᱥᱟᱱᱛᱟᱲ ᱜᱟᱛᱟᱠ ᱨᱮᱱ ᱦᱚᱲ ᱠᱚᱫᱚ ᱥᱮᱫᱟᱭ ᱠᱷᱚᱱ ᱜᱮ ᱥᱮᱸᱫᱽᱨᱟ ᱨᱮᱭᱟᱜ ᱢᱤᱫᱴᱟᱝ ᱪᱚᱞ ᱛᱟᱦᱮᱸ ᱠᱟᱱᱟ ᱥᱮ ᱪᱚᱞ ᱢᱮᱱᱟᱜ ᱟᱠᱟᱫᱟ᱾ ᱱᱤᱛᱚᱜ ᱥᱚᱨᱠᱟᱨ ᱫᱚ ᱥᱟᱱᱛᱟᱲ ᱦᱚᱲᱮ ᱢᱟᱱᱟᱭᱮᱫ ᱠᱚᱣᱟ, ᱡᱟᱛᱮ ᱵᱤᱨ ᱵᱩᱨᱩ ᱨᱮ ᱥᱮᱸᱫᱽᱨᱟ ᱟᱞᱚ ᱠᱚ ᱪᱟᱞᱟᱜ ᱢᱟ, ᱡᱤᱵᱽ ᱡᱤᱭᱟᱹᱞᱤ ᱟᱞᱚ ᱠᱚ ᱜᱚᱡ ᱠᱚᱢᱟ᱾ ᱚᱱᱟᱛᱮ ᱠᱤᱪᱷᱩ ᱜᱟᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱦᱚᱲ ᱠᱚ ᱥᱮᱫᱟᱭ ᱠᱷᱚᱱ ᱥᱮᱸᱫᱽᱨᱟ ᱠᱚ ᱪᱟᱞᱟᱜ ᱠᱟᱱ ᱛᱟᱦᱮᱸᱫ, ᱩᱱᱠᱩᱣᱟᱜ ᱢᱚᱱ ᱫᱚ ᱠᱷᱟᱴᱚᱜ ᱠᱟᱱ ᱛᱟᱠᱚᱣᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱟᱱᱛᱟᱲ ᱦᱚᱲ ᱠᱚᱫᱚ ᱥᱟᱞ ᱵᱷᱳᱨ ᱨᱮ ᱢᱤᱫ ᱫᱷᱚᱢ ᱥᱮᱸᱫᱽᱨᱟ ᱫᱚᱠᱚ ᱪᱟᱞᱟᱜ ᱠᱟᱱ ᱛᱟᱦᱮᱸᱫ ᱜᱮᱭᱟ᱾ ᱤᱱᱟᱹ ᱛᱟᱭᱚᱢ ᱜᱮ ᱟᱨᱦᱚᱸ ᱟᱯᱟᱱ ᱟᱹᱯᱤᱱ ᱠᱟᱹᱢᱤ ᱨᱮ ᱦᱚᱲ ᱠᱚ ᱡᱚᱯᱲᱟᱜ ᱠᱟᱱ ᱛᱟᱦᱮᱸᱫ᱾ ᱢᱮᱱᱠᱷᱟᱱ ᱱᱚᱰᱮ ᱧᱮᱞᱚᱜ ᱠᱟᱱᱟ, ᱥᱚᱨᱠᱟᱨ ᱡᱟᱦᱟᱸ ᱞᱮᱠᱟ ᱟᱭᱤᱱ ᱮ ᱞᱟᱹᱜᱩ ᱠᱮᱜᱼᱟ, ᱚᱱᱟ ᱟᱭᱤᱱ ᱞᱮᱠᱟᱛᱮ ᱵᱟᱰᱟᱭᱚᱜ ᱠᱟᱱᱟ ᱡᱮ ᱢᱤᱫ ᱫᱤᱱ ᱦᱚᱸ ᱥᱮᱸᱫᱽᱨᱟ ᱫᱚ ᱥᱟᱱᱛᱟᱲ ᱦᱚᱲ ᱠᱚ ᱵᱟᱝ ᱠᱚ ᱪᱟᱞᱟᱣ ᱫᱟᱲᱮᱭᱟᱜᱼᱟ ᱟᱨ ᱢᱤᱫᱴᱟᱝ ᱡᱤᱵᱽ ᱡᱤᱭᱟᱹᱞᱤ ᱦᱚᱸ ᱵᱟᱝ ᱠᱚ ᱜᱚᱡ ᱫᱟᱲᱮᱭᱟᱠᱚᱣᱟ᱾ ᱚᱱᱟ ᱠᱚ ᱠᱟᱛᱷᱟ ᱵᱟᱰᱟᱭ ᱦᱚᱪᱚ ᱞᱟᱹᱜᱤᱫ ᱵᱤᱨ ᱵᱤᱵᱷᱟᱜᱽ ᱨᱮᱱ ᱦᱚᱲ ᱫᱚ ᱡᱚᱝᱜᱚᱞ ᱢᱚᱦᱚᱞ ᱨᱮᱭᱟᱜ ᱥᱟᱱᱛᱟᱲ ᱟᱛᱳ ᱠᱚᱨᱮ ᱪᱟᱞᱟᱣ ᱠᱟᱛᱮ ᱢᱟᱭᱠᱤᱝ ᱛᱟᱞᱟᱛᱮ ᱦᱚᱲ ᱠᱚ ᱵᱩᱡᱷᱟᱹᱣ ᱠᱚ ᱠᱟᱱᱟ, ᱞᱤᱯᱷᱞᱮᱴ ᱛᱟᱞᱟᱛᱮ ᱦᱚᱲ ᱠᱚ ᱵᱩᱡᱷᱟᱹᱣ ᱠᱚ ᱠᱟᱱᱟ, ᱡᱟᱛᱮ ᱵᱤᱨ ᱨᱮᱭᱟᱜ ᱡᱟᱦᱟᱱ ᱦᱟᱹᱱ ᱟᱞᱚ ᱠᱚ ᱠᱚᱨᱟᱣ᱾ এটা পুরানো দিনের আদিবাসীদের যে একটা সামাজিক রীতিনীতি আছে, সেটা দীর্ঘদিন ধরে তো হয়ে আসছে। কিন্তু বর্তমান এই উষ্ণায়ন থেকে শুরু করে প্রকৃতির যে অবস্থা, জঙ্গলের যা অবস্থা, তাতে যে সমস্ত আমরা যারা ছোটোবেলায় যে সমস্ত জঙ্গলে পশু পাখি দেখতে পেতাম, সেগুলো আজ বিলুপ্তের পথে। সেই কারণেই এই শিকার উৎসবটা এখন যদি বন্ধ রাখা যায়, তাহলে ওই পুরনো দিনের সে সমস্ত পশু পাখিদের আবার ফিরে পাওয়া যাবে, নাহলে এরা আগামী দিনে লুপ্ত হয়ে যাবে। ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ, ᱫᱤᱱ ᱫᱤᱱ ᱛᱮ ᱵᱤᱨ ᱨᱮᱱ ᱠᱤᱪᱷᱩᱜᱟᱱ ᱡᱤᱵᱽ ᱡᱤᱭᱟᱹᱞᱤ ᱠᱚ ᱟᱫ ᱤᱫᱤᱜ ᱠᱟᱱᱟ, ᱵᱟᱝ ᱠᱚ ᱧᱮᱞ ᱛᱤᱭᱳᱜᱚᱜ ᱠᱟᱱᱟ᱾ ᱚᱱᱟᱛᱮ ᱵᱟᱝᱢᱟ ᱵᱤᱨ ᱨᱮ ᱥᱮᱸᱫᱽᱨᱟ ᱠᱟᱨᱠᱷᱟ ᱫᱚ ᱦᱚᱲ ᱠᱚ ᱢᱟᱱᱟᱭᱮᱫ ᱠᱚᱣᱟ᱾ ᱟᱨᱦᱚᱸ ᱠᱚ ᱞᱟᱹᱭ ᱟᱠᱟᱫᱟ, ᱵᱤᱨ ᱨᱮᱭᱟᱜ ᱫᱟᱨᱮ ᱱᱟᱹᱲᱤ ᱠᱚᱠᱚ ᱢᱟᱜ ᱮᱫ ᱠᱟᱱᱟ, ᱵᱤᱨ ᱨᱮ ᱨᱚᱦᱚᱲ ᱥᱟᱠᱟᱢ ᱠᱚ ᱧᱩᱨ ᱠᱚᱜ ᱠᱟᱱ, ᱚᱱᱟ ᱠᱚᱨᱮ ᱠᱚ ᱟᱛᱟᱨᱟᱜ ᱠᱟᱱᱟ, ᱡᱟᱛᱮ ᱚᱱᱟ ᱠᱚ ᱟᱞᱚ ᱠᱚ ᱟᱛᱟᱨᱟᱜ ᱢᱟ, ᱫᱟᱨᱮ ᱱᱟᱹᱲᱤ ᱠᱚ ᱡᱟᱛᱮ ᱞᱮᱜᱮᱡ ᱞᱮᱜᱮᱡ ᱦᱟᱹᱨᱭᱟᱹᱲ ᱜᱮ ᱛᱟᱦᱮᱱ ᱢᱟ, ᱦᱚᱲ ᱡᱟᱛᱮ ᱚᱱᱟ ᱠᱚ ᱡᱚᱜᱟᱣ ᱡᱚᱛᱚᱱ ᱢᱟ, ᱱᱚᱝᱠᱟᱱ ᱠᱟᱛᱷᱟ ᱦᱚᱸᱠᱚ ᱢᱮᱛᱟ ᱠᱚ ᱠᱟᱱᱟ᱾ মানে শিকারের মাধ্যমে সেগুলোকে শিকার করে সেগুলোকে খেতে হবে, এরকম কোথাও আমার মনে হয় লেখা নেই বা জানা নেই। এবারে সেগুলো দেখুন, আমার একক চিন্তা ভাবনা বা আমি একা সেটা নিয়ে কিছু বলবো, সেটাকে নিয়ে কতটা কী হবে জানি না। তবে আমার মনে হয় প্রশাসনিক লেভেলে ফরেস্ট ডিপার্টমেন্ট রয়েছে, পশ্চিমবঙ্গ সরকার রয়েছে, সরকারি চিন্তাভাবনা রয়েছে, তারা মানুষকে একটু এই সমস্ত শিকার প্রথা এইগুলোকে নিয়ে আলোচনা করছে, তাদের সমাজ ব্যবস্থার সঙ্গে বসে তারা আলোচনা করে, যেমন এই যে দেখুন, কিছুদিন আগে আমরা দেখতে পেলাম, এই 15 দিন, 1 মাস ধরে চলছে, জঙ্গলে আগুন ধরিয়ে দেওয়া হচ্ছে। এইগুলোকে আমরা কিভাবে বলতে পারি যে এগুলো ঠিক হয়েছে? এগুলো সাধারণ চিন্তা ভাবনা নিয়ে বলতে গেলে যে এগুলো ঠিক কথা নয়, এগুলো ঠিক নয়। তা প্রশাসন আছে, চিন্তা ভাবনা করবেন, সরকার আছেন, তারা এগুলো নিয়ে চিন্তা ভাবনা করবেন। তা আমার মনে হয় যে নৃশংসভাবে এইভাবে প্রাণী হত্যাটা না করলেই মনে হয় ভালো। মানুষ যত জাগ্রত হবেন, মানুষ তাদের নিজের চিন্তা ভাবনাটা নিয়ে প্রতিফলিত হবে, তখন নিশ্চয়ই দেখা যাবে যেগুলো আস্তে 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 করে এই প্রথাগুলো বন্ধ হচ্ছে। ᱟᱨᱦᱚᱸ ᱵᱟᱰᱟᱭᱚᱜ ᱠᱟᱱᱟ, ᱱᱤᱭᱟᱹ ᱚᱠᱛᱚ ᱨᱮᱜᱮ ᱡᱚᱝᱜᱚᱞ ᱢᱚᱦᱚᱞ ᱨᱮᱭᱟᱜ ᱵᱤᱨ ᱠᱚᱨᱮ ᱫᱚ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱥᱮᱸᱫᱽᱨᱟ ᱠᱚ ᱪᱟᱞᱟᱜ ᱠᱟᱱ ᱛᱟᱦᱮᱸᱫ᱾ ᱚᱠᱚᱭ ᱫᱚ ᱴᱨᱟᱠ ᱜᱟᱹᱰᱤ ᱛᱮ, ᱚᱠᱚᱭ ᱵᱟᱥ ᱜᱟᱹᱰᱤ ᱛᱮ, ᱚᱠᱚᱭ ᱯᱤᱠᱟᱯ ᱜᱟᱹᱰᱤ ᱛᱮ, ᱚᱠᱚᱭ ᱢᱟᱨᱩᱛᱤ ᱜᱟᱹᱰᱤ ᱛᱮ, ᱚᱠᱚᱭ ᱠᱚᱫᱚ ᱛᱟᱲᱟᱢ ᱛᱮ᱾ ᱢᱮᱱᱠᱷᱟᱱ ᱱᱤᱭᱟᱹ ᱥᱮᱨᱢᱟ ᱫᱚ ᱥᱚᱨᱠᱟᱨ ᱯᱟᱦᱴᱟ ᱠᱷᱚᱱ ᱱᱚᱝᱠᱟᱱ ᱠᱟᱛᱷᱟ ᱠᱚ ᱩᱪᱷᱟᱹᱱ ᱠᱮᱫ ᱛᱮ ᱟᱹᱰᱤ ᱜᱟᱱ ᱦᱚᱲ ᱜᱮ ᱚᱱᱟ ᱥᱮᱸᱫᱽᱨᱟ ᱴᱷᱟᱶ ᱨᱮᱫᱚ ᱵᱟᱝ ᱠᱚ ᱪᱟᱞᱟᱣ ᱟᱠᱟᱱᱟ᱾ ᱟᱹᱰᱤ ᱜᱟᱱ ᱜᱟᱹᱰᱤ ᱜᱮ ᱱᱤᱭᱟᱹ ᱵᱟᱨ ᱫᱚ ᱵᱟᱝ ᱪᱟᱞᱟᱣ ᱟᱠᱟᱱᱟ᱾ ᱡᱟᱦᱟᱸ ᱛᱤᱱᱟᱹᱜ ᱜᱟᱱ ᱚᱱᱟ ᱥᱩᱨ ᱥᱩᱯᱩᱨ ᱠᱚᱨᱮᱱ ᱦᱚᱲ ᱥᱮᱸᱫᱽᱨᱟ ᱠᱚ ᱪᱟᱞᱟᱜ ᱠᱟᱱ ᱛᱟᱦᱮᱸᱜᱼᱟ ᱛᱟᱲᱟᱢ ᱛᱮ, ᱩᱱᱠᱩ ᱦᱚᱸ ᱵᱤᱨ ᱵᱤᱵᱷᱟᱜᱽ ᱨᱮᱱ ᱦᱚᱲ ᱠᱚ ᱟᱴᱚᱠ ᱠᱮᱫ ᱠᱚᱣᱟ ᱟᱨ ᱵᱩᱡᱷᱟᱹᱣ ᱵᱟᱲᱟ ᱠᱟᱛᱮ ᱚᱸᱰᱮ ᱠᱷᱚᱱ ᱠᱚ ᱠᱩᱞ ᱨᱩᱣᱟᱹᱲ ᱠᱟᱜ ᱠᱚᱣᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾